ᱠᱟᱹᱯᱤ ᱵᱟᱝᱟ ᱟᱜ ᱥᱟᱨ, ᱢᱮᱱᱟᱜ ᱠᱟᱹᱯᱤ ᱫᱷᱟᱨ, ᱵᱟᱭ ᱞᱟᱜᱟᱜ ᱚᱠᱛᱚ ᱱᱚᱰᱮ ᱦᱚᱴᱚᱜ ᱠᱟᱨᱵᱟᱨ᱾ ᱫᱤᱥᱚᱢ ᱛᱟᱵᱚ ᱥᱟᱥᱚᱱᱚᱜ ᱠᱟᱱ, ᱵᱤᱨ ᱵᱩᱨᱩ ᱛᱟᱵᱚ ᱡᱷᱚᱛᱚ ᱢᱟᱥᱮ ᱜᱟᱸᱰᱤᱡᱚᱜ ᱠᱟᱱ, ᱵᱟᱵᱟ ᱛᱤᱞᱠᱟᱹ ᱢᱟᱹᱡᱷᱤ ᱪᱮᱫᱟᱜ ᱵᱟᱝ ᱩᱭᱦᱟᱹᱨᱚᱜ ᱠᱟᱱ, ᱥᱟᱱᱛᱟᱲ ᱥᱚᱢᱟᱡᱽ ᱪᱤᱠᱟᱹ ᱱᱚᱰᱮ ᱛᱟᱵᱚ ᱥᱤᱬᱤᱡᱚᱜ ᱠᱟᱱ, ᱥᱚᱨᱠᱟᱨᱟᱜ हम यहाँ हिंदू राष्ट्र बनाने के चक्कर में थे और वहाँ इजराइल नीले कलर में पेंट कर दिया है। ᱢᱤᱫᱴᱟᱝ ᱥᱮᱛᱟ ᱢᱚᱱᱛᱨᱤ ᱱᱮᱛᱟ ᱦᱚᱸᱭ ᱦᱮᱡ ᱮᱱᱟ ᱥᱮ, ᱩᱱᱤᱭᱟᱜ ᱡᱟᱸᱜᱟ ᱪᱟᱴᱚᱜ ᱞᱟᱹᱜᱤᱫ, ᱩᱱᱤ ᱟᱛᱟᱝ ᱫᱟᱨᱟᱢᱮ ᱞᱟᱹᱜᱤᱫ ᱦᱚᱸ ᱟᱯᱱᱟᱨ ᱴᱨᱮᱰᱤᱥᱚᱱᱟᱞ ᱠᱚᱥᱴᱤᱭᱩᱢ ᱦᱚᱨᱚᱜ ᱠᱟᱛᱮ ᱛᱩᱢᱫᱟᱜ ᱴᱟᱢᱟᱠ ᱤᱫᱤ ᱠᱟᱛᱮ ᱟᱯᱱᱟᱨ ᱵᱚᱭᱦᱟ ᱵᱤᱴᱤ ᱵᱚᱱ ᱮᱱᱮᱡ ᱦᱚᱪᱚ ᱠᱚ ᱛᱟᱦᱮᱸᱫ᱾ ᱱᱚᱣᱟ ᱵᱷᱤᱰᱤᱭᱳ ᱠᱞᱤᱯ ᱨᱮ ᱪᱮᱫ ᱵᱚᱱ ᱧᱮᱞ ᱧᱟᱢ ᱮᱫᱟ ᱵᱟᱲᱟᱭ ᱯᱮ? अगर कोई इंडियन है इस देश में तो द्रविडियन और आदिवासी है, वो एक्चुअल इंडियन है, बाकी के सब आए बशमूल मेरे। ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲ ᱜᱚᱰ ᱡᱚᱦᱟᱨ᱾ ᱛᱮᱦᱮᱧ ᱫᱚᱵᱚᱱ ᱧᱮᱞᱟ ᱟᱵᱚ ᱥᱟᱱᱛᱟᱲ ᱵᱚᱭᱦᱟ ᱠᱚᱜᱮ ᱥᱮᱨᱮᱧ ᱠᱚ ᱵᱮᱱᱟᱣ ᱟᱠᱟᱫ ᱛᱟᱵᱚᱱᱟ, ᱟᱹᱰᱤ ᱢᱚᱡᱽ, ᱟᱹᱰᱤ ᱪᱮᱨᱦᱟ᱾ ᱟᱵᱚᱣᱟᱜ ᱡᱟᱦᱟᱸ ᱦᱟᱞᱟᱛ ᱪᱟᱞᱟᱜ ᱠᱟᱱᱟ, ᱚᱱᱟ ᱠᱚ ᱵᱟᱨᱮ ᱛᱮᱜᱮ ᱠᱚ ᱵᱮᱱᱟᱣ ᱟᱠᱟᱫᱟ᱾ ᱟᱨ ᱫᱤᱠᱩ ᱪᱷᱟᱹᱛᱤᱠ ᱨᱮᱱ ᱱᱮᱛᱟ ᱥᱮᱛᱟ, ᱨᱟᱡᱽᱱᱤᱛᱤ ᱨᱮᱱ ᱢᱚᱱᱛᱨᱤ ᱠᱚ ᱪᱮᱫ ᱞᱮᱠᱟ ᱠᱚ ᱨᱮᱥᱯᱮᱠᱴ ᱠᱚᱣᱟ, ᱚᱱᱟ ᱵᱚᱱ ᱧᱮᱞᱟ᱾ ᱟᱵᱚ ᱥᱟᱱᱛᱟᱲ ᱠᱚ ᱥᱮᱛᱟ ᱞᱮᱠᱟ ᱜᱩᱭᱩᱨ ᱜᱩᱭᱩᱨ ᱪᱮᱫ ᱞᱮᱠᱟ ᱠᱚ ᱨᱮᱥᱯᱮᱠᱴ ᱠᱚᱣᱟ, ᱚᱱᱟ ᱵᱚᱱ ᱧᱮᱞᱟ᱾ ᱟᱨ ᱫᱤᱠᱩ ᱪᱷᱟᱹᱛᱤᱠ ᱠᱚ ᱱᱚᱣᱟ ᱟᱵᱚᱣᱟᱜ ᱵᱷᱟᱨᱚᱛ ᱵᱚᱨᱥᱚ ᱪᱮᱫ ᱪᱤᱠᱟᱹ ᱥᱟᱱᱟᱭᱮᱫ ᱠᱚᱣᱟ, ᱚᱱᱟ ᱵᱚᱱ ᱧᱮᱞᱟ᱾ ᱟᱨ ᱱᱚᱣᱟ ᱟᱵᱚ ᱵᱷᱟᱨᱚᱛ ᱵᱚᱨᱥᱚ, ᱱᱚᱣᱟ ᱟᱵᱚ ᱤᱱᱰᱤᱭᱟ ᱫᱚ ᱚᱠᱚᱭᱟᱜ ᱫᱤᱥᱚᱢ ᱠᱟᱱᱟ, ᱱᱚᱣᱟ ᱠᱚ ᱵᱟᱨᱮ ᱛᱮᱵᱚᱱ ᱧᱮᱞᱟ᱾ ᱴᱷᱤᱠ ᱜᱮᱭᱟ, ᱪᱚᱞᱚ᱾ ᱯᱳᱭᱞᱳ ᱛᱮᱵᱚᱱ ᱧᱮᱞ ᱞᱮᱜᱮ, ᱱᱮᱛᱟ ᱥᱮᱛᱟ ᱠᱚ ᱦᱮᱡ ᱞᱮᱱᱠᱷᱟᱱ, ᱢᱚᱱᱛᱨᱤ ᱠᱚᱠᱚ ᱦᱮᱡ ᱞᱮᱱᱠᱷᱟᱱ ᱪᱮᱫ ᱞᱮᱠᱟ ᱟᱵᱚ ᱥᱟᱱᱛᱟᱲ ᱠᱚ ᱜᱩᱭᱩᱨ ᱜᱩᱭᱩᱨ ᱛᱟᱭᱚᱢ ᱛᱮᱠᱚ ᱪᱟᱞᱟᱜᱼᱟ᱾ ᱢᱤᱫ ᱵᱚᱭᱦᱟ ᱪᱮᱫ ᱠᱚᱭ ᱢᱮᱱ ᱟᱠᱟᱫ ᱛᱟᱵᱚᱱᱟ, ᱚᱱᱟ ᱵᱚᱱ ᱟᱸᱡᱚᱢ ᱠᱟᱜ ᱞᱮᱜᱮ᱾ ᱪᱚᱞᱚ᱾ ᱱᱚᱣᱟ ᱵᱷᱤᱰᱤᱭᱳ ᱧᱮᱞ ᱠᱟᱛᱮ ᱟᱹᱰᱤ ᱜᱟᱱ ᱦᱚᱲᱟᱜ ᱵᱟᱨᱫᱟᱥ ᱵᱟᱝ ᱦᱩᱭᱩᱜ ᱛᱟᱯᱮᱭᱟ, ᱟᱹᱰᱤ ᱜᱟᱱ ᱦᱚᱲ ᱯᱮ ᱟᱹᱲᱤᱥᱚᱜᱼᱟ, ᱟᱹᱰᱤ ᱜᱟᱱ ᱦᱚᱲ ᱯᱮ ᱦᱤᱨᱠᱷᱟᱹᱣᱟᱜᱼᱟ᱾ ᱪᱮᱫᱟᱜ ᱥᱮ ᱢᱮᱱ ᱟᱠᱚ ᱥᱟᱹᱨᱤ ᱠᱟᱛᱷᱟ ᱫᱚ ᱦᱟᱲᱦᱟᱜ ᱜᱮᱭᱟ᱾ ᱟᱨ ᱤᱧ ᱛᱮᱦᱮᱧ ᱱᱚᱣᱟ ᱵᱷᱤᱰᱤᱭᱳ ᱨᱮ ᱥᱟᱹᱨᱤ ᱠᱟᱛᱷᱟ ᱜᱤᱧ ᱨᱚᱲ ᱞᱟᱹᱜᱤᱫ᱾ ᱟᱵᱚ ᱥᱟᱱᱛᱟᱲ ᱦᱚᱯᱚᱱ ᱫᱚ ᱪᱮᱫ ᱞᱟᱹᱜᱤᱫ ᱵᱚᱱ ᱡᱟᱱᱟᱢ ᱟᱠᱟᱱᱟ ᱵᱟᱲᱟᱭ ᱯᱮ? ᱟᱵᱚ ᱥᱟᱱᱛᱟᱲ ᱦᱚᱯᱚᱱ ᱫᱚ ᱫᱚᱱ ᱵᱟᱲᱟ ᱞᱟᱹᱜᱤᱫ ᱵᱚᱱ ᱡᱟᱱᱟᱢ ᱟᱠᱟᱱᱟ᱾ ᱢᱤᱫᱴᱟᱝ ᱵᱟᱯᱞᱟ ᱚᱲᱟᱜ ᱦᱩᱭᱩᱜᱼᱟ, ᱚᱸᱰᱮ ᱦᱚᱸ ᱜᱩᱫᱩᱭ ᱜᱩᱫᱩᱭ ᱥᱮᱛᱟ ᱞᱮᱠᱟ ᱠᱚ ᱮᱱᱮᱡᱼᱟ᱾ ᱢᱤᱫ ᱯᱷᱩᱴᱵᱚᱞ ᱠᱷᱮᱞ ᱨᱮᱦᱚᱸ ᱥᱟᱱᱛᱟᱲ ᱠᱩᱲᱤ ᱜᱤᱫᱽᱨᱟᱹ ᱵᱷᱟᱲᱟ ᱛᱮᱠᱚ ᱤᱫᱤ ᱠᱚᱣᱟ ᱮᱱᱮᱡ ᱠᱚ ᱞᱟᱹᱜᱤᱫ᱾ ᱢᱤᱫᱴᱟᱝ ᱥᱮᱛᱟ ᱢᱚᱱᱛᱨᱤ ᱱᱮᱛᱟ ᱦᱚᱸᱭ ᱦᱮᱡ ᱮᱱᱟ ᱥᱮ, ᱩᱱᱤᱭᱟᱜ ᱡᱟᱸᱜᱟ ᱪᱟᱴᱚᱜ ᱞᱟᱹᱜᱤᱫ, ᱩᱱᱤ ᱟᱛᱟᱝ ᱫᱟᱨᱟᱢᱮ ᱞᱟᱹᱜᱤᱫ ᱦᱚᱸ ᱟᱯᱱᱟᱨ ᱴᱨᱮᱰᱤᱥᱚᱱᱟᱞ ᱠᱚᱥᱴᱤᱭᱩᱢ ᱦᱚᱨᱚᱜ ᱠᱟᱛᱮ ᱛᱩᱢᱫᱟᱜ ᱴᱟᱢᱟᱠ ᱤᱫᱤ ᱠᱟᱛᱮ ᱟᱯᱱᱟᱨ ᱵᱚᱭᱦᱟ ᱵᱤᱴᱤ ᱵᱚᱱ ᱮᱱᱮᱡ ᱦᱚᱪᱚ ᱠᱚ ᱛᱟᱦᱮᱱᱟ᱾ ᱱᱚᱣᱟ ᱵᱷᱤᱰᱤᱭᱳ ᱠᱞᱤᱯ ᱨᱮ ᱪᱮᱫ ᱵᱚᱱ ᱧᱮᱞ ᱧᱟᱢ ᱮᱫᱟ ᱵᱟᱲᱟᱭ ᱯᱮ? ᱱᱚᱣᱟ ᱵᱷᱤᱰᱤᱭᱳ ᱠᱞᱤᱯ ᱨᱮᱵᱚᱱ ᱧᱮᱞ ᱧᱟᱢ ᱮᱫᱟ, ᱢᱤᱫᱴᱟᱝ ᱱᱮᱛᱟ ᱦᱤᱡᱩᱜ ᱠᱟᱱᱟ, ᱫᱤᱠᱩ ᱯᱩᱥᱤ ᱱᱮᱛᱟ, ᱟᱨ ᱟᱵᱚᱨᱮᱱ ᱵᱚᱭᱦᱟ ᱵᱤᱴᱤ ᱚᱸᱰᱮ ᱵᱚᱱ ᱤᱫᱤ ᱟᱠᱟᱫ ᱠᱚᱣᱟ ᱪᱮᱫ ᱞᱟᱹᱜᱤᱫ? ᱩᱱᱤ ᱫᱟᱨᱟᱢᱮ ᱞᱟᱹᱜᱤᱫ᱾ ᱩᱱᱤ ᱦᱚᱸ ᱪᱮᱫ ᱞᱮᱠᱟ ᱵᱚᱱ ᱫᱟᱨᱟᱢᱮ ᱠᱟᱱᱟ? ᱩᱱᱤᱭᱟᱜ ᱡᱟᱸᱜᱟ ᱟᱹᱨᱩᱵ ᱛᱟᱭ ᱢᱮ, ᱩᱱᱤᱭᱟᱜ ᱛᱤ ᱟᱹᱨᱩᱵ ᱛᱟᱭ ᱢᱮ, ᱩᱱᱤ ᱥᱟᱢᱟᱝ ᱨᱮ ᱮᱱᱮᱡᱚᱜ ᱢᱮ᱾ ᱢᱟᱱᱮ 500 ᱴᱟᱠᱟ, 1000 ᱴᱟᱠᱟ ᱪᱮᱫ ᱢᱚᱪᱟ ᱨᱮᱠᱚ ᱪᱟᱯᱟ ᱟᱵᱚᱱᱟ ᱵᱟᱝ? ᱟᱯᱱᱟᱨ ᱨᱮᱱ ᱵᱚᱭᱦᱟ ᱠᱩᱲᱤ ᱜᱤᱫᱽᱨᱟᱹᱢ ᱢᱮᱛᱟᱭᱟ ᱪᱮᱫ, "ᱢᱟᱢᱟ ᱥᱟᱯᱲᱟᱜ ᱢᱮ ᱢᱟ", ᱥᱮ ᱟᱢ ᱨᱮᱱ ᱠᱩᱲᱤ ᱜᱤᱫᱽᱨᱟᱹ ᱠᱟᱱᱟ ᱩᱱᱤ ᱢᱮᱛᱟᱭᱟ, "ᱢᱟᱢᱟ ᱥᱟᱯᱲᱟᱜ ᱢᱮ, ᱦᱟᱸᱰᱮ ᱢᱤᱫᱴᱟᱝ ᱥᱮᱛᱟ ᱦᱤᱡᱩᱜ ᱠᱟᱱᱟ, ᱵᱟᱵᱟ ᱢᱤᱫᱴᱟᱝ ᱱᱮᱛᱟ ᱦᱤᱡᱩᱜ ᱠᱟᱱᱟ", ᱩᱱᱤ ᱫᱟᱨᱟᱢᱮᱭᱟ ᱵᱚᱱ, ᱩᱱᱤᱭᱟᱜ ᱡᱟᱸᱜᱟ ᱵᱚᱱ ᱪᱟᱴᱚᱠ ᱛᱟᱭᱟ, ᱩᱱᱤ ᱞᱟᱦᱟ ᱛᱮᱵᱚᱱ ᱮᱱᱮᱡᱚᱜᱼᱟ᱾ ᱟᱯᱱᱟᱨ ᱜᱚ, ᱟᱢᱨᱮᱱ ᱵᱚᱭᱦᱟ ᱠᱩᱲᱤ ᱜᱤᱫᱽᱨᱟᱹ, ᱟᱢᱨᱮᱱ ᱱᱟᱱᱟ ᱠᱟᱱᱟᱭ, ᱟᱢᱨᱮᱱ ᱠᱩᱢᱟᱹᱝ ᱠᱟᱱᱟᱭ, ᱡᱟᱦᱟᱱᱤᱡ ᱠᱟᱱᱟᱭ, ᱵᱷᱟᱹᱜᱽᱱᱤ ᱠᱟᱱᱟᱭ, ᱩᱱᱠᱩ ᱚᱸᱰᱮ ᱮᱱᱮᱡᱚᱜ ᱢᱮ ᱯᱟᱱᱛᱤ ᱠᱟᱛᱮ᱾ ᱢᱤᱫᱴᱟᱝ ᱱᱮᱛᱟ ᱦᱤᱡᱩᱜ ᱠᱟᱱᱟ, ᱫᱤᱠᱩ ᱯᱩᱥᱤ᱾ ᱟᱵᱚ ᱢᱮᱰᱟᱢ 500 ᱴᱟᱠᱟ, 1000 ᱴᱟᱠᱟ ᱢᱚᱪᱟ ᱨᱮᱠᱚ ᱪᱟᱯᱟᱜ ᱢᱮ, ᱤᱱᱟᱹᱜ ᱛᱮᱜᱮ ᱟᱢᱨᱮᱱ ᱵᱚᱭᱦᱟ ᱠᱩᱲᱤ ᱜᱤᱫᱽᱨᱟᱹ ᱢᱤᱫᱴᱟᱝ ᱫᱤᱠᱩ ᱪᱷᱟᱹᱛᱤᱠ ᱱᱮᱛᱟ ᱥᱟᱢᱟᱝ ᱨᱮ ᱟᱢᱨᱮᱱ ᱵᱚᱭᱦᱟ ᱠᱩᱲᱤ ᱜᱤᱫᱽᱨᱟᱹᱢ ᱤᱠᱲᱩᱢ ᱠᱮᱫᱮᱭᱟ᱾ ᱱᱚᱣᱟ ᱠᱟᱱᱟ ᱥᱟᱱᱛᱟᱲ ᱦᱚᱯᱚᱱᱟᱜ ᱨᱤᱭᱮᱞᱤᱴᱤ᱾ ᱟᱨ ᱱᱚᱣᱟ ᱵᱷᱤᱰᱤᱭᱳ ᱠᱞᱤᱯ ᱨᱮ ᱵᱚᱱ ᱧᱮᱞ ᱧᱟᱢᱮᱫᱼᱟ᱾ ᱚᱠᱚᱭᱴᱟᱜ ᱢᱤᱫᱴᱟᱝ ᱫᱤᱠᱩ ᱠᱩᱲᱤ ᱜᱤᱫᱽᱨᱟᱹ ᱱᱚᱝᱠᱟ ᱦᱮᱱᱟᱜ ᱠᱚᱣᱟ ᱢᱮᱱᱛᱮ ᱵᱚᱞᱮ ᱟᱵᱚᱨᱮᱱ ᱥᱟᱱᱛᱟᱲᱤ, ᱡᱟᱦᱟᱸ ᱛᱟᱠ CM ᱦᱮᱢᱚᱱᱛ ᱥᱚᱨᱮᱱ ᱡᱮ ᱦᱮᱡ ᱦᱚᱪᱚ, ᱩᱱᱤᱭᱟᱜ ᱡᱟᱸᱜᱟ ᱠᱚ ᱟᱹᱨᱩᱵ ᱠᱟᱜ ᱛᱟᱭ, ᱥᱮ ᱩᱱᱤ ᱥᱟᱢᱟᱝ ᱨᱮᱠᱚ ᱮᱱᱮᱡᱚᱜ ᱠᱟᱱ? ᱢᱟ ᱩᱫᱩᱜ ᱟᱹᱧ ᱯᱮ ᱢᱤᱫᱴᱟᱝ ᱪᱷᱟᱹᱛᱤᱠ ᱠᱩᱲᱤ ᱜᱤᱫᱽᱨᱟᱹ, ᱢᱤᱫᱴᱟᱝ ᱦᱚᱸ ᱵᱟᱭ ᱮᱱᱮᱡᱚᱜᱼᱟ᱾ ᱢᱮᱱᱠᱷᱟᱱ ᱥᱟᱱᱛᱟᱲ ᱠᱩᱲᱤ ᱜᱤᱫᱽᱨᱟᱹ ᱡᱮ 500 ᱴᱟᱠᱟ ᱪᱟᱯᱟᱜ ᱢᱮᱭᱟ ᱢᱚᱪᱟ ᱨᱮ ᱵᱟᱝ, ᱢᱤᱫᱴᱟᱝ ᱱᱮᱛᱟ, ᱫᱤᱠᱩ ᱯᱩᱥᱤ ᱪᱷᱟᱹᱛᱤᱠ ᱱᱮᱛᱟ ᱦᱤᱡᱩᱜᱼᱟ, ᱩᱱᱤ ᱵᱚᱱ ᱫᱟᱨᱟᱢ ᱟᱹᱜᱩᱭᱮᱭᱟ᱾ ᱚᱱᱟ ᱦᱚᱸ ᱟᱵᱚᱣᱟᱜ ᱴᱨᱮᱰᱤᱥᱚᱱᱟᱞ ᱠᱚᱥᱴᱤᱭᱩᱢ ᱦᱚᱨᱚᱜ ᱠᱟᱛᱮ, ᱟᱵᱚᱣᱟᱜ ᱪᱮᱫ ᱞᱮᱠᱟ ᱞᱩᱝᱜᱤ ᱯᱟᱹᱧᱪᱤ, ᱟᱵᱚᱣᱟᱜ ᱯᱟᱹᱧᱪᱤ ᱰᱮᱸᱜᱟ ᱢᱮᱱᱟᱜᱼᱟ, ᱚᱱᱠᱟ ᱥᱟᱡᱟᱣ ᱥᱟᱯᱲᱟᱣ ᱠᱟᱛᱮ ᱠᱩᱲᱤ ᱜᱤᱫᱽᱨᱟᱹᱢ ᱤᱫᱤᱭᱮ ᱛᱟᱢᱟ ᱚᱠᱟᱨᱮ? ᱢᱤᱫᱴᱟᱝ ᱩᱱᱤ ᱴᱩᱴᱟ ᱯᱷᱩᱴᱟ, ᱩᱱᱤ ᱪᱤᱞᱤ ᱢᱚᱱᱛᱨᱤ, ᱫᱤᱠᱩ ᱯᱩᱥᱤ ᱢᱚᱱᱛᱨᱤ ᱦᱤᱡᱩᱜ ᱠᱟᱱᱟ, ᱩᱱᱤᱢ ᱫᱟᱨᱟᱢ ᱦᱚᱪᱚᱭᱮᱭᱟ᱾ ᱟᱢᱨᱮᱱ ᱵᱚᱭᱦᱟ ᱵᱟᱹᱦᱩ ᱵᱤᱴᱤ ᱤᱫᱤ ᱠᱟᱛᱮ ᱚᱸᱰᱮ ᱩᱱᱠᱩ ᱥᱟᱢᱟᱝ ᱨᱮᱢ ᱡᱷᱩᱠᱟᱹᱣᱮᱭᱟ, ᱩᱱᱠᱩ ᱥᱟᱢᱟᱝ ᱨᱮᱢ ᱤᱠᱲᱩᱢ ᱦᱚᱪᱚᱭᱮᱭᱟ᱾ ᱢᱟᱱᱮ ᱛᱷᱚᱲᱟ ᱜᱟᱱ ᱞᱟᱡᱟᱜ ᱞᱟᱹᱠᱛᱤ ᱠᱟᱱ ᱛᱟᱵᱚᱱᱟ᱾ ᱢᱟᱱᱮ 500 ᱴᱟᱠᱟ, 1000 ᱴᱟᱠᱟ ᱢᱚᱪᱟ ᱨᱮ ᱪᱮᱫ ᱠᱚ ᱪᱟᱯᱟᱜ ᱟᱵᱚᱱᱟ? ᱢᱤᱫᱴᱟᱝ ᱫᱤᱠᱩ ᱯᱩᱥᱤ ᱩᱱᱤ ᱱᱮᱛᱟ ᱢᱚᱱᱛᱨᱤ ᱫᱟᱨᱟᱢᱮ ᱞᱟᱹᱜᱤᱫ ᱟᱯᱱᱟᱨ ᱵᱟᱹᱦᱩ ᱵᱤᱴᱤ ᱚᱸᱰᱮ ᱩᱱᱠᱩᱣᱟᱜ ᱞᱟᱦᱟ ᱨᱮᱵᱚᱱ ᱮᱱᱮᱡ ᱦᱚᱪᱚᱭᱮᱫ ᱠᱚᱣᱟ, ᱤᱠᱲᱩᱢ ᱦᱚᱪᱚᱭᱮᱫ ᱠᱚᱣᱟ ᱵᱚᱱ᱾ ᱛᱷᱚᱲᱟ ᱜᱟᱱ ᱞᱟᱡᱟᱜ ᱞᱟᱹᱠᱛᱤ ᱠᱟᱱ ᱛᱟᱵᱚᱱᱟ ᱥᱟᱱᱛᱟᱲ ᱦᱚᱯᱚᱱ᱾ ᱟᱨ ᱱᱚᱣᱟ ᱢᱮᱱᱛᱮ ᱫᱚ ᱵᱟᱝ, ᱱᱤᱛᱚᱜ ᱫᱷᱟᱹᱵᱤᱡ ᱟᱵᱚ ᱥᱟᱱᱛᱟᱲ ᱜᱚᱜᱚ ᱦᱚᱲ ᱥᱮ ᱥᱟᱱᱛᱟᱲ ᱠᱩᱲᱤ ᱜᱤᱫᱽᱨᱟᱹ ᱫᱤᱠᱩ ᱴᱷᱮᱱ ᱪᱮᱫᱟᱜ ᱠᱚ ᱡᱟᱶᱟᱭᱚᱜ ᱠᱟᱱᱟ? ᱪᱮᱫᱟᱜ ᱩᱱᱠᱩ ᱥᱟᱞᱟᱜ ᱨᱤᱞᱮᱥᱚᱱᱥᱤᱯ ᱠᱚ ᱵᱮᱱᱟᱣ ᱮᱫᱟ? ᱪᱮᱫᱟᱜ ᱮᱢ ᱵᱟᱲᱟᱭᱟ? ᱟᱵᱚ ᱵᱟᱵᱟ ᱦᱚᱲ ᱚᱱᱠᱟ ᱜᱮᱵᱚᱱ ᱪᱮᱫ ᱦᱚᱴᱚ ᱟᱠᱟᱫ ᱠᱚᱣᱟ᱾ ᱟᱵᱚ ᱵᱟᱵᱟ ᱦᱚᱲ ᱜᱮ ᱟᱵᱚᱣᱟᱜ ᱞᱩᱨ ᱫᱷᱟᱡᱽ ᱵᱟᱹᱱᱩᱜᱼᱟ, ᱟᱢᱟᱜ ᱠᱟᱢᱟᱣ ᱠᱩᱞᱟᱹᱣ ᱨᱮᱱᱟᱜ ᱞᱩᱨ ᱫᱷᱟᱡᱽ ᱵᱟᱹᱱᱩᱜ ᱛᱟᱢᱟ᱾ ᱟᱨ ᱚᱱᱟ ᱠᱷᱚᱱᱟᱜ ᱢᱟᱨᱟᱝ ᱠᱟᱛᱷᱟ ᱱᱚᱣᱟ ᱦᱩᱭᱩᱜ ᱠᱟᱱᱟ, ᱢᱤᱫᱴᱟᱝ ᱡᱩᱫᱤ ᱟᱢ ᱢᱤᱫᱴᱟᱝ ᱟᱢᱨᱮᱱ ᱜᱚᱜᱚ ᱦᱚᱲ ᱡᱩᱫᱤ ᱚᱲᱟᱜ ᱨᱮᱢ ᱵᱟᱹᱜᱤ ᱦᱚᱴᱚ ᱠᱟᱫᱮᱭᱟ ᱵᱟᱝ, ᱟᱨ ᱟᱢ ᱵᱟᱦᱨᱮ ᱠᱟᱹᱢᱤᱢ ᱪᱟᱞᱟᱣ ᱠᱟᱱᱟ ᱥᱮ, ᱟᱨ ᱢᱤᱫᱴᱟᱝ ᱫᱤᱠᱩ ᱦᱮᱡ ᱮᱱᱟ ᱥᱮ, ᱛᱚ ᱩᱱᱤ ᱪᱮᱫ ᱮᱢ ᱪᱮᱫ ᱦᱚᱴᱚ ᱠᱟᱫᱮᱭᱟ? ᱢᱤᱫᱴᱟᱝ ᱫᱤᱠᱩ ᱦᱤᱡᱩᱜᱼᱟ, ᱛᱚ ᱢᱟᱹᱪᱤ ᱩᱰᱩᱠᱟᱭ ᱢᱮ, "ᱵᱳᱥ, ᱵᱳᱥ, ᱵᱳᱥ, ᱜᱷᱚᱨᱮ ᱠᱟᱠᱟ ᱱᱟᱭ ᱟᱪᱷᱮ, ᱫᱩᱲᱩᱵ ᱢᱮ, ᱢᱟᱱᱮ ᱵᱮᱴᱷᱳ, ᱵᱮᱴᱷᱳ", ᱚᱱᱠᱟ ᱟᱭᱟᱭ᱾ ᱟᱨ ᱟᱢ ᱫᱩ ᱦᱚᱲ ᱦᱚᱯᱚᱱᱮ ᱢᱮᱛᱟ ᱠᱚ ᱠᱟᱱᱟ, ᱫᱩ ᱢᱤᱫᱴᱟᱝ ᱫᱤᱠᱩ ᱚᱲᱟᱜ ᱪᱟᱞᱟᱜ ᱯᱮ, ᱟᱨ ᱩᱱᱠᱩ ᱚᱲᱟᱜ ᱨᱮ ᱡᱩᱫᱤ ᱟᱭᱳ ᱢᱚᱛᱚ ᱢᱮᱱᱟᱭᱟ ᱵᱟᱝ, ᱩᱱᱤ ᱥᱤᱫᱷᱟᱹᱭ ᱢᱮᱛᱟᱢᱟ, "ᱠᱤ ᱠᱟᱢ ᱟᱪᱷᱮ, ᱪᱮᱫ ᱠᱟᱢ ᱦᱮ, ᱠᱭᱟ ᱠᱟᱢ ᱦᱮ?" ᱫᱩᱣᱟᱹᱨ ᱨᱮᱜᱮ ᱠᱩᱞᱤ ᱢᱮ, ᱚᱸᱰᱮ ᱚᱲᱟᱜ ᱦᱚᱸ ᱵᱟᱭ ᱵᱚᱞᱚ ᱦᱚᱪᱚ᱾ ᱱᱚᱣᱟ ᱫᱚ ᱨᱤᱭᱮᱞᱤᱴᱤ ᱠᱟᱱᱟ᱾ ᱛᱚ ᱵᱟᱱᱟᱨ ᱛᱮ ᱡᱚᱦᱟᱨ ᱠᱟᱛᱮ ᱱᱮᱦᱚᱨᱚᱜ ᱠᱟᱱᱟ, ᱢᱮᱱᱛᱮ ᱵᱚᱞᱮ ᱱᱤᱭᱟᱹ ᱟᱵᱚ ᱫᱚ ᱱᱚᱣᱟ ᱴᱟᱠᱟ ᱯᱚᱭᱥᱟ ᱞᱟᱞᱚᱪ ᱛᱮ ᱩᱱᱠᱩ ᱫᱤᱠᱩ ᱯᱩᱥᱤ ᱪᱷᱟᱹᱛᱤᱠ ᱢᱚᱱᱛᱨᱤ ᱱᱮᱛᱟ ᱞᱟᱦᱟ ᱨᱮᱫᱚ ᱟᱞᱚᱵᱚᱱ ᱮᱱᱮᱡ ᱦᱚᱪᱚ, ᱟᱨ ᱵᱟᱝᱠᱷᱟᱱ ᱟᱵᱚ ᱫᱚ ᱦᱟᱢᱮᱥᱟ ᱡᱟᱸᱜᱟ ᱞᱟᱛᱟᱨ ᱨᱮᱜᱮ ᱠᱚ ᱧᱮᱞ ᱧᱟᱢᱟ᱾ ᱵᱩᱡᱽ ᱦᱚᱲ ᱫᱚᱵᱚᱱ ᱵᱩᱡᱮᱫ ᱜᱮᱭᱟ, ᱟᱨ ᱵᱟᱝ ᱵᱩᱡᱽ ᱦᱚᱲ ᱫᱚ ᱛᱤᱥ ᱨᱮᱦᱚᱸ ᱵᱟᱵᱚᱱ ᱵᱩᱡᱟ᱾ ᱡᱚᱦᱟᱨ᱾ ᱛᱟᱦᱞᱮ ᱵᱚᱱ ᱧᱮᱞ ᱠᱮᱫ ᱜᱮᱭᱟ, ᱧᱮᱞ ᱠᱮᱫ ᱜᱮᱭᱟ ᱟᱨ ᱵᱚᱱ ᱟᱸᱡᱚᱢ ᱠᱮᱫ ᱜᱮᱭᱟ, ᱦᱮᱸ ᱥᱮ? ᱱᱚᱝᱠᱟ ᱜᱮ ᱫᱤᱠᱩ ᱪᱷᱟᱹᱛᱤᱠ ᱡᱟᱦᱟᱸᱭ ᱢᱚᱱᱛᱨᱤ ᱠᱚᱠᱚ ᱦᱤᱡᱩᱜᱼᱟ, ᱫᱚᱢᱮ ᱥᱚᱢᱢᱟᱱ ᱵᱚᱱ ᱮᱢᱟ ᱠᱚᱣᱟ, ᱢᱟᱹᱱ ᱥᱚᱢᱢᱟᱱ ᱵᱚᱱ ᱮᱢᱟ ᱠᱚᱣᱟ, ᱦᱮᱸ ᱥᱮ ᱵᱟᱝ? ᱠᱤᱱᱛᱩ ᱟᱭᱢᱟ ᱥᱚᱢᱚᱥᱥᱟ ᱛᱮ ᱯᱮᱨᱮᱡ ᱟᱠᱟᱱᱟ, ᱦᱮᱸ ᱥᱮ ᱵᱟᱝ? ᱛᱚ ᱚᱱᱟ ᱠᱚ ᱧᱮᱞ ᱞᱟᱹᱜᱤᱫ ᱫᱚ ᱵᱟᱝ ᱠᱚ ᱦᱤᱡᱩᱜᱼᱟ ᱥᱚᱨᱠᱟᱨ ᱠᱚᱨᱮᱱ ᱦᱚᱲ ᱠᱚ᱾ ᱡᱚᱠᱷᱚᱱ ᱟᱠᱚᱣᱟᱜ ᱠᱟᱹᱢᱤ ᱦᱩᱭᱱᱟ, ᱵᱷᱳᱴ ᱡᱚᱛᱫᱤᱱ ᱦᱩᱭᱩᱜᱼᱟ ᱛᱚᱛᱫᱤᱱ ᱫᱚᱠᱚ ᱦᱤᱨᱤ ᱵᱚᱱᱟ, ᱦᱮᱸ ᱥᱮ ᱵᱟᱝ? ᱟᱨ ᱡᱚᱠᱷᱚᱱ ᱜᱮ ᱟᱠᱚᱣᱟᱜ ᱠᱟᱹᱢᱤ ᱯᱩᱨᱟᱹᱣ ᱮᱱᱟ, ᱛᱚᱠᱷᱚᱱ ᱠᱷᱟᱱ ᱜᱮ ᱜᱩᱴᱭᱟᱹᱣ ᱱᱟᱠᱚ᱾ ᱟᱨ ᱟᱵᱚ ᱥᱟᱱᱛᱟᱲ ᱠᱚ ᱚᱱᱠᱟᱱ ᱠᱚ ᱦᱚᱲ ᱜᱮ ᱥᱚᱢᱢᱟᱱ ᱵᱚᱱ ᱮᱢᱟᱣ ᱠᱟᱱᱟ᱾ ᱱᱚᱣᱟ ᱠᱚᱨᱮ ᱟᱵᱚ ᱪᱟᱞᱟᱜ ᱞᱟᱹᱠᱛᱤ ᱢᱮᱱᱟᱜᱼᱟ ᱥᱮ ᱵᱟᱹᱱᱩᱜᱼᱟ, ᱱᱚᱣᱟ ᱟᱵᱚ ᱪᱤᱱᱛᱟᱹ ᱵᱷᱟᱵᱽᱱᱟᱭ ᱢᱟᱵᱚᱱ᱾ ᱪᱮᱫ ᱞᱮᱠᱟ ᱠᱟᱛᱮ ᱠᱚ ᱨᱚᱰᱚᱡ ᱠᱚᱪᱚᱞᱚᱱᱮᱫ ᱵᱚᱱᱟ ᱫᱤᱠᱩ ᱪᱷᱟᱹᱛᱤᱠ ᱠᱚ, ᱟᱨ ᱟᱵᱚ ᱥᱟᱱᱛᱟᱲ ᱠᱚ ᱩᱱᱠᱩᱣᱟᱜ ᱛᱟᱭᱚᱢ ᱨᱮᱜᱮ ᱵᱚᱱ ᱜᱩᱭᱩᱨ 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 ᱵᱚᱱ ᱪᱟᱞᱟᱜᱼᱟ, ᱦᱮᱸ ᱥᱮ ᱵᱟᱝ? ᱛᱚ ᱱᱚᱣᱟ ᱵᱚᱱ ᱫᱤᱥᱟᱹ ᱦᱩᱫᱤᱥ ᱢᱟ, ᱚᱠᱚᱭ ᱦᱚᱸ ᱟᱞᱚᱯᱮ ᱪᱟᱞᱟᱜ ᱛᱟᱵᱚᱱᱟ ᱚᱱᱠᱟ ᱞᱮᱠᱟᱱᱟᱜ ᱮᱱᱮᱡ ᱥᱮᱨᱮᱧ ᱠᱚᱨᱮ ᱫᱚ᱾ ᱡᱟᱦᱟᱸ ᱨᱮ ᱥᱚᱢᱢᱟᱱ ᱯᱮ ᱧᱟᱢᱟ ᱟᱯᱮ, ᱚᱱᱠᱟ ᱞᱮᱠᱟᱱᱟᱜ ᱡᱟᱭᱜᱟ ᱨᱮ ᱪᱟᱞᱟᱜ ᱯᱮ᱾ ᱡᱟᱦᱟᱸ ᱨᱮ ᱦᱚᱲ ᱥᱚᱢᱢᱟᱱ ᱯᱮ ᱮᱢᱟ ᱠᱚ ᱠᱟᱱᱟ, ᱡᱟᱦᱟᱸ ᱨᱮ ᱟᱯᱮᱭᱟᱜ ᱫᱟᱢ ᱵᱟᱝ ᱛᱟᱦᱮᱱ ᱠᱟᱱᱟ, ᱥᱮᱛᱟ ᱥᱤᱢ ᱥᱩᱠᱨᱤ ᱞᱮᱠᱟ ᱯᱮ ᱞᱮᱠᱷᱟᱜ ᱠᱟᱱᱟ, ᱛᱟᱦᱚᱞᱮ ᱚᱱᱠᱟᱱ ᱡᱟᱭᱜᱟ ᱨᱮ ᱪᱟᱞᱟᱣ ᱠᱟᱛᱮ ᱪᱮᱫ ᱞᱟᱵᱷ? ᱫᱤᱥᱚᱢ ᱦᱚᱲ ᱠᱚ ᱢᱮᱱ ᱫᱟ ᱥᱮ, ᱦᱮᱸ ᱥᱮ ᱵᱟᱝ? ᱛᱟᱦᱚᱞᱮ ᱱᱤᱭᱟᱹ ᱟᱯᱮ ᱫᱤᱥᱟᱹ ᱦᱩᱫᱤᱥ ᱯᱮ, ᱪᱮᱸᱜᱷᱟᱜ ᱯᱮ, ᱪᱮᱴᱷᱟᱜ ᱯᱮ᱾ ᱱᱮᱠᱥᱴ ᱵᱷᱤᱰᱤᱭᱳ ᱵᱚᱱ ᱧᱮᱞ ᱠᱟᱜ ᱞᱮᱜᱮ, ᱱᱚᱣᱟ ᱫᱤᱥᱚᱢ ᱫᱤᱠᱩ ᱪᱷᱟᱹᱛᱤᱠ ᱠᱚ ᱪᱮᱫ ᱵᱮᱱᱟᱣ ᱥᱟᱱᱟᱭᱮᱫ ᱠᱚᱣᱟ, ᱚᱱᱟ ᱵᱚᱱ ᱧᱮᱞ ᱠᱟᱜ ᱞᱮᱜᱮ᱾ ᱪᱚᱞᱚ᱾ इजराइल ने इंडिया को पहले ही खरीद लिया है। बताओ, हम यहाँ हिंदू राष्ट्र बनाने के चक्कर में थे और वहाँ इजराइल नीले कलर में पेंट कर दिया है, अंबेडकरवादी भारत बना दिया है। बताओ भाई साहब, यकीन नहीं तो ये वीडियो देखो। What are we doing with Greenland? We got to do something with Greenland. ᱛᱟᱦᱚᱞᱮ ᱵᱚᱱ ᱧᱮᱞ ᱠᱮᱫ ᱜᱮᱭᱟ, ᱫᱤᱠᱩ ᱪᱷᱟᱹᱛᱤᱠ ᱱᱚᱣᱟ ᱟᱵᱚ ᱵᱷᱟᱨᱚᱛ ᱵᱚᱨᱥᱚ, ᱱᱚᱣᱟ ᱟᱵᱚ ᱤᱱᱰᱤᱭᱟ ᱦᱤᱱᱫᱩᱥᱛᱷᱟᱱ ᱵᱮᱱᱟᱣ ᱨᱮᱱᱟᱜ ᱠᱚ ᱠᱩᱨᱩᱢᱩᱴᱩ ᱟᱠᱟᱫᱟ ᱟᱨ ᱵᱮᱱᱟᱣ ᱠᱟᱫᱟ ᱠᱚ ᱟᱨ ᱠᱚ ᱵᱮᱱᱟᱣ ᱮᱫᱟ᱾ ᱟᱨ ᱟᱵᱚ ᱥᱟᱱᱛᱟᱲ ᱫᱚᱠᱚ ᱡᱟᱹᱯᱤᱫ ᱟᱠᱟᱫᱟ᱾ ᱥᱟᱱᱛᱟᱲ ᱵᱚᱨᱚᱱᱪᱚ ᱥᱟᱯᱳᱨᱴ ᱠᱚ ᱮᱢᱟ ᱠᱚ ᱠᱟᱱᱟ᱾ ᱫᱤᱞᱤᱯ ᱥᱚᱨᱮᱱ ᱜᱚᱢᱠᱮ ᱩᱱᱠᱤᱱ ᱪᱮᱫ ᱠᱤᱱ ᱢᱮᱱᱫᱟ, ᱨᱚᱢᱮᱥ ᱜᱚᱢᱠᱮ ᱛᱟᱹᱠᱤᱱ ᱪᱮᱫ ᱠᱤᱱ ᱢᱮᱱᱫᱟ, ᱟᱵᱚ ᱥᱟᱱᱛᱟᱲ ᱫᱚᱵᱚᱱ ᱦᱤᱱᱫᱩ ᱠᱟᱱᱟ᱾ ᱩᱱᱠᱩ ᱥᱟᱱᱛᱟᱲ ᱠᱚᱠᱚ ᱵᱟᱲᱟᱭ ᱧᱟᱢ ᱠᱟᱫᱟ ᱡᱮ ᱟᱵᱚ ᱫᱚ ᱪᱮᱫ ᱦᱚᱸ ᱵᱚᱱ ᱪᱤᱠᱟᱹ ᱫᱟᱲᱮᱭᱟᱜᱼᱟ, ᱫᱤᱠᱩᱣᱟᱜ ᱥᱟᱱᱟᱢ ᱠᱤᱪᱷᱩ ᱦᱟᱛᱟᱣᱮᱫ ᱛᱟᱠᱚᱣᱟᱵᱚᱱ, ᱥᱟᱠ ᱥᱚᱵᱽᱡᱤ, ᱟᱱᱟᱡᱽ ᱯᱟᱹᱛᱤ, ᱡᱷᱚᱛᱚ ᱠᱤᱪᱷᱩ ᱜᱮ ᱫᱤᱠᱩ ᱴᱷᱮᱱ ᱠᱷᱚᱱᱟᱜ ᱵᱚᱱ ᱦᱟᱛᱟᱣ ᱮᱫᱟ᱾ ᱟᱵᱚᱣᱟᱜ ᱫᱚ ᱚᱱᱠᱟ ᱞᱮᱠᱟᱱᱟᱜ ᱚᱠᱟᱛ ᱥᱮ ᱚᱱᱠᱟ ᱞᱮᱠᱟᱱᱟᱜ ᱢᱟᱹᱡᱷᱤ ᱟᱹᱨᱤ ᱥᱤᱥᱴᱮᱢ ᱦᱚᱸ ᱠᱮᱴᱮᱡ ᱵᱟᱹᱱᱩᱜ ᱛᱟᱵᱚᱱᱟ᱾ ᱚᱱᱟ ᱠᱷᱟᱹᱛᱤᱨ ᱯᱷᱩᱞ ᱥᱟᱯᱳᱨᱴ ᱫᱤᱠᱩ ᱪᱷᱟᱹᱛᱤᱠ ᱥᱮᱫ ᱠᱚ ᱮᱢ ᱮᱫᱟ᱾ ᱟᱨ ᱚᱱᱠᱟᱱ ᱠᱚ ᱠᱷᱟᱹᱛᱤᱨ ᱜᱮ ᱫᱤᱱᱟᱹᱢ ᱫᱤᱱ ᱟᱵᱚ ᱥᱟᱱᱛᱟᱲ ᱠᱚᱠᱚ ᱱᱟᱦᱟᱪᱟᱨᱚᱜ ᱠᱟᱱᱟ, ᱚᱛᱛᱟᱪᱟᱨᱚᱜ ᱠᱟᱱᱟ᱾ ᱡᱟᱦᱟᱸᱭ ᱩᱱᱠᱩ ᱫᱤᱠᱩ ᱪᱷᱟᱹᱛᱤᱠ ᱥᱟᱞᱟᱜ ᱦᱟᱛ ᱠᱚ ᱢᱤᱞᱟᱹᱣ ᱠᱟᱫᱟ, ᱚᱱᱠᱟᱱ ᱠᱚ ᱦᱚᱲ ᱦᱚᱛᱮᱡ ᱛᱮᱜᱮ ᱵᱚᱱ ᱱᱟᱦᱟᱪᱟᱨ ᱦᱚᱪᱚᱜ ᱠᱟᱱᱟ᱾ ᱯᱳᱭᱞᱳ ᱛᱮ ᱟᱵᱚ ᱡᱟᱦᱟᱸᱭ ᱥᱟᱱᱛᱟᱲ ᱜᱮ ᱥᱟᱱᱛᱟᱲ ᱨᱮᱱ ᱵᱟᱹᱭᱨᱤ ᱠᱚ ᱛᱤᱸᱜᱩᱱ ᱠᱟᱱᱟ, ᱩᱱᱠᱩ ᱥᱟᱞᱟᱜ ᱵᱚᱱ ᱞᱟᱹᱲᱦᱟᱹᱭ ᱢᱟ, ᱩᱱᱠᱩ ᱥᱟᱞᱟᱜ ᱵᱚᱱ ᱵᱟᱧᱪᱟᱜ ᱢᱟ ᱞᱟᱦᱟ, ᱛᱟᱨᱯᱚᱨᱮ ᱫᱤᱠᱩ ᱪᱷᱟᱹᱛᱤᱠ ᱥᱮ ᱮᱴᱟᱜ ᱡᱟᱹᱛᱤ ᱥᱟᱞᱟᱜ ᱵᱚᱱ ᱞᱟᱹᱲᱦᱟᱹᱭᱟ ᱚᱱᱱᱟᱭ ᱚᱛᱛᱟᱪᱟᱨ ᱵᱤᱨᱩᱫᱽ ᱨᱮ, ᱦᱮᱸ ᱥᱮ ᱵᱟᱝ? ᱥᱟᱱᱛᱟᱲ ᱥᱟᱱᱛᱟᱲ ᱜᱮ ᱵᱟᱹᱭᱨᱤ ᱢᱮᱱᱟᱜ ᱠᱚ ᱛᱟᱵᱚᱱᱟ, ᱩᱱᱠᱩ ᱥᱟᱞᱟᱜ ᱜᱮ ᱪᱤᱠᱟᱹ ᱛᱮᱵᱚᱱ ᱵᱟᱧᱪᱟᱜᱼᱟ, ᱱᱚᱣᱟ ᱵᱚᱱ ᱪᱤᱱᱛᱟᱹ ᱵᱷᱟᱵᱽᱱᱟᱭ ᱢᱟ᱾ ᱩᱱᱠᱩ ᱵᱚᱱ ᱥᱟᱯᱷᱟ ᱠᱚᱢᱟ, ᱱᱚᱝᱠᱟᱱᱟᱜ ᱡᱚᱵᱽᱨᱟ ᱞᱟᱦᱟ ᱵᱚᱱ ᱥᱟᱯᱷᱟᱭ ᱢᱟ, ᱛᱟᱨᱯᱚᱨᱮ ᱫᱚ ᱡᱟᱦᱟᱸᱭ ᱱᱟᱦᱟᱪᱟᱨᱮᱫ ᱢᱮᱭᱟᱭ, ᱟᱥᱚᱞ ᱢᱮᱱ ᱵᱷᱤᱞᱮᱱ, ᱩᱱᱤ ᱥᱟᱞᱟᱜ ᱮᱢ ᱞᱟᱹᱲᱦᱟᱹᱭᱟ᱾ ᱱᱤᱛᱚᱜ ᱵᱚᱱ ᱧᱮᱞᱟ ᱱᱚᱣᱟ ᱫᱤᱥᱚᱢ ᱫᱚ ᱚᱠᱚᱭᱟᱜ ᱠᱟᱱᱟ, ᱪᱮᱫ ᱠᱤᱱ ᱢᱮᱢᱮᱱ ᱠᱟᱱᱟ, ᱚᱱᱟ ᱵᱚᱱ ᱧᱮᱞ ᱠᱟᱜ ᱞᱮᱜᱮ᱾ ᱪᱚᱞᱚ᱾ अगर कोई इंडियन है इस देश में तो द्रविडियन और आदिवासी है, वो एक्चुअल इंडियन है, बाकी के सब आए बशमूल मेरे, मेरे आबा अजदाद भी आए होंगे कहीं से। मगर आज जो बीएसएफ का कांस्टेबल है, जो सरहदों की हिफाजत कर रहा है, उसके बेटे को मार दिया आपने। ᱛᱩᱲᱩᱠ ᱦᱚᱸᱠᱚ ᱢᱮᱢᱮᱱ ᱠᱟᱱᱟ ᱡᱮ ᱱᱚᱣᱟ ᱟᱵᱚ ᱵᱷᱟᱨᱚᱛ ᱵᱚᱨᱥᱚ, ᱱᱚᱣᱟ ᱟᱵᱚ ᱤᱱᱰᱤᱭᱟ ᱫᱚ ᱟᱹᱫᱤᱵᱟᱹᱥᱤᱭᱟᱜ ᱫᱤᱥᱚᱢ ᱠᱟᱱᱟ, ᱥᱤᱰᱩᱞ ᱴᱨᱟᱭᱤᱵᱽ ᱠᱚᱣᱟᱜ ᱠᱟᱱᱟ᱾ ᱱᱚᱝᱠᱟᱱᱟᱜ ᱟᱨ ᱢᱤᱫ ᱵᱷᱤᱰᱤᱭᱳ ᱜᱤᱧ ᱩᱫᱩᱜᱟᱜ ᱵᱚᱱ ᱛᱟᱦᱮᱸᱫ, ᱨᱟᱦᱩᱞ ᱜᱟᱱᱫᱷᱤ ᱢᱮᱢᱮᱱ ᱠᱟᱱ ᱛᱟᱦᱮᱸᱫ᱾ ᱨᱟᱦᱩᱞ ᱜᱟᱱᱫᱷᱤ ᱦᱚᱸ ᱱᱚᱣᱟ ᱠᱟᱛᱷᱟ ᱜᱮ ᱢᱮᱢᱮᱱ ᱠᱟᱱᱟᱭ ᱡᱮ ᱱᱚᱣᱟ ᱫᱤᱥᱚᱢ ᱫᱚ, ᱵᱷᱟᱨᱚᱛ ᱵᱚᱨᱥᱚ ᱫᱚ ᱟᱹᱫᱤᱵᱟᱹᱥᱤᱭᱟᱜ ᱥᱮ ᱱᱩᱠᱩ ᱥᱟᱱᱛᱟᱲ, ᱦᱳ, ᱢᱟᱦᱞᱮ, ᱢᱩᱸᱰᱟᱹ, ᱩᱱᱠᱩ ᱠᱚᱣᱟᱜ ᱫᱤᱥᱚᱢ ᱠᱟᱱᱟ᱾ ᱡᱟᱦᱟᱸ ᱛᱤᱱᱟᱹᱜ ᱜᱮ ᱦᱤᱱᱫᱩ, ᱢᱩᱥᱞᱤᱢ, ᱡᱮᱱ, ᱵᱩᱫᱷ, ᱟᱭᱢᱟ ᱟᱭᱢᱟ ᱡᱟᱹᱛᱤ ᱨᱮᱱ ᱦᱚᱲ ᱢᱮᱱᱟᱜ ᱠᱚᱣᱟ, ᱩᱱᱠᱩ ᱫᱚ ᱵᱟᱭᱨᱮ ᱠᱷᱚᱱ ᱠᱚ ᱦᱮᱡ ᱟᱠᱟᱱᱟ, ᱦᱮᱸ ᱥᱮ ᱵᱟᱝ? ᱫᱤᱠᱩ ᱪᱷᱟᱹᱛᱤᱠ ᱠᱚ ᱢᱮᱛᱟ ᱵᱚᱱ ᱠᱟᱱᱟ, ᱛᱚᱵᱩ ᱥᱟᱱᱛᱟᱲ ᱫᱚ ᱵᱟᱝᱵᱚᱱ ᱯᱟᱹᱛᱭᱟᱹᱜ ᱠᱟᱱᱟ ᱡᱮ ᱱᱚᱣᱟ ᱫᱤᱥᱚᱢ ᱨᱮᱱ ᱟᱵᱚ ᱨᱟᱡᱟ ᱠᱟᱱᱟ ᱵᱚᱱ ᱥᱮ ᱱᱚᱣᱟ ᱫᱤᱥᱚᱢ ᱨᱮᱱ ᱟᱵᱚ ᱟᱹᱫᱤᱵᱟᱹᱥᱤ ᱠᱟᱱᱟ ᱵᱚᱱ᱾ ᱪᱮᱫ ᱞᱮᱠᱟᱱ ᱦᱟᱞᱟᱛ ᱨᱮ ᱢᱮᱱᱟᱜ ᱵᱚᱱᱟ? ᱛᱤᱥ ᱵᱚᱱ ᱪᱮᱸᱜᱷᱟᱜᱼᱟ, ᱛᱤᱥ ᱵᱚᱱ ᱪᱮᱴᱷᱟᱜᱼᱟ? ᱫᱤᱠᱩ ᱪᱷᱟᱹᱛᱤᱠᱟᱜ ᱠᱟᱴᱟ ᱞᱟᱛᱟᱨ ᱨᱮᱜᱮ ᱵᱚᱱ ᱛᱟᱦᱮᱱᱟ ᱠᱤ? ᱫᱤᱠᱩ ᱪᱷᱟᱹᱛᱤᱠᱟᱜ ᱠᱟᱴᱟ ᱞᱟᱛᱟᱨ ᱨᱮ ᱛᱟᱦᱮᱸ ᱠᱟᱛᱮᱫ ᱜᱮ ᱟᱵᱚ ᱫᱚ ᱟᱹᱰᱤ ᱥᱩᱠ ᱨᱮ ᱢᱮᱱᱟᱜ ᱵᱚᱱᱟ ᱠᱤ? ᱢᱤᱫᱴᱮᱱ ᱡᱤᱱᱤᱥ ᱵᱩᱡᱽ ᱛᱟᱵᱚᱱ ᱯᱮ, ᱫᱤᱠᱩ ᱪᱷᱟᱹᱛᱤᱠᱟᱜ ᱠᱟᱴᱟ ᱞᱟᱛᱟᱨ ᱨᱮ ᱛᱟᱦᱮᱸ ᱠᱟᱛᱮᱫ ᱟᱢ ᱫᱚ ᱥᱩᱠ ᱨᱮ ᱢᱮᱱᱟᱢᱟ, ᱦᱮᱸ ᱥᱮ? ᱠᱤᱱᱛᱩ ᱡᱟᱦᱟᱸᱭ ᱟᱫᱟᱨᱥ ᱢᱟᱹᱱᱢᱤ ᱢᱮᱱᱟᱜ ᱠᱚᱣᱟ, ᱫᱤᱱᱟᱹᱢ ᱫᱤᱱ ᱠᱚ ᱱᱟᱦᱟᱪᱟᱨᱚᱜ ᱠᱟᱱᱟ, ᱟᱢᱟᱜ ᱛᱚ ᱩᱱᱱᱚᱛᱤ ᱦᱩᱭᱩᱜ ᱠᱟᱱᱟ, ᱴᱷᱤᱠ ᱜᱮᱭᱟ, ᱢᱟᱱᱟᱣ ᱠᱟᱫᱟ, ᱟᱨ ᱩᱱᱟᱹᱜ ᱡᱮᱢ ᱱᱟᱦᱟᱪᱟᱨᱮᱫ ᱠᱚᱣᱟ, ᱩᱱᱟᱹᱜ ᱯᱟᱯ ᱡᱮ ᱚᱠᱟᱜ ᱛᱟᱢᱟ, ᱚᱱᱟ ᱯᱟᱯ ᱠᱚ᱾ ᱦᱚᱸᱜᱼᱚ ᱱᱚᱝᱠᱟᱱ ᱠᱚ ᱥᱟᱱᱛᱟᱲ ᱡᱟᱦᱟᱸᱭ ᱢᱮᱱᱟᱜ ᱠᱚᱣᱟ, ᱩᱱᱠᱩ ᱪᱮᱛᱟᱱ ᱨᱮ ᱮᱠᱥᱮᱱ ᱦᱟᱛᱟᱣ ᱞᱟᱹᱠᱛᱤ ᱢᱮᱱᱟᱜᱼᱟ᱾ ᱱᱤᱛᱚᱜ ᱱᱚᱣᱟ ᱵᱷᱟᱨᱚᱛ ᱵᱚᱨᱥᱚ ᱨᱮ ᱡᱟᱹᱥᱛᱤ ᱜᱟᱱ ᱜᱮ ᱦᱤᱱᱫᱩ ᱢᱮᱱᱟᱜ ᱠᱚᱣᱟ, ᱯᱟᱨᱥᱮᱱ ᱦᱤᱱᱫᱩ ᱜᱮ ᱢᱮᱱᱟᱜ ᱠᱚᱣᱟ, ᱯᱟᱨᱥᱮᱱ ᱜᱮ ᱛᱩᱲᱩᱠ ᱢᱮᱱᱟᱜ ᱠᱚᱣᱟ, ᱥᱤᱠᱷ ᱢᱮᱱᱟᱜ ᱠᱚᱣᱟ, ᱯᱟᱨᱥᱮᱱ ᱜᱟᱱ ᱵᱩᱫᱽᱫᱷᱚ, ᱡᱮᱱ, ᱟᱭᱢᱟ ᱟᱭᱢᱟ ᱡᱟᱹᱛᱤ ᱠᱚ, ᱟᱨ ᱟᱵᱚ ᱢᱮᱱᱟᱜ ᱵᱚᱱᱟ 10-15 ᱯᱟᱨᱥᱮᱱ᱾ ᱛᱟᱦᱞᱮ ᱱᱚᱣᱟ ᱠᱷᱟᱹᱛᱤᱨ ᱜᱮ ᱟᱵᱚ ᱥᱟᱱᱛᱟᱲ ᱫᱚ ᱢᱮᱱ ᱫᱟᱠᱚ ᱡᱮ ᱪᱮᱫ ᱦᱚᱸ ᱪᱤᱠᱟᱹ ᱥᱚᱢᱵᱷᱚᱵ ᱵᱟᱝ ᱠᱟᱱᱟ, ᱦᱟᱞᱟᱛ ᱟᱹᱰᱤ ᱜᱮ ᱠᱷᱟᱨᱟᱯ ᱨᱮ ᱢᱮᱱᱟᱜᱼᱟ᱾ ᱟᱨ ᱢᱤᱫᱴᱮᱱ ᱡᱟᱦᱟᱸ ᱡᱤᱱᱤᱥᱴᱟ ᱦᱩᱭᱩᱜ ᱠᱟᱱᱟ, ᱟᱵᱚ ᱟᱹᱫᱤᱵᱟᱹᱥᱤ ᱫᱚ ᱮᱠᱢᱟᱛᱨᱚ ᱩᱲᱤᱥᱥᱟ, ᱵᱮᱝᱜᱚᱞ, ᱟᱥᱟᱢ, ᱡᱷᱟᱲᱠᱷᱚᱸᱰ ᱨᱮᱜᱮ ᱢᱮᱱᱟᱜ ᱵᱚᱱᱟ ᱟᱵᱚ ᱟᱹᱫᱤᱵᱟᱹᱥᱤ ᱠᱚᱫᱚ᱾ ᱮᱴᱟᱜ ᱫᱤᱥᱚᱢ ᱠᱚᱨᱮ ᱫᱚ ᱟᱹᱫᱤᱵᱟᱹᱥᱤ ᱵᱟᱹᱱᱩᱜ ᱵᱚᱱᱟ᱾ ᱦᱚᱭᱛᱳ ᱢᱤᱫ ᱵᱟᱨᱭᱟ, 10-12 ᱡᱚᱱ, 20 ᱡᱚᱱ ᱚᱱᱠᱟ ᱞᱮᱠᱟ ᱢᱮᱱᱟᱜ ᱵᱚᱱᱟ ᱮᱴᱟᱜ ᱮᱴᱟᱜ ᱫᱤᱥᱚᱢ ᱨᱮᱫᱚ᱾ ᱟᱵᱚ ᱱᱚᱣᱟ ᱵᱷᱟᱨᱚᱛ ᱵᱚᱨᱥᱚ ᱨᱮᱜᱮ ᱮᱠᱢᱟᱛᱨᱚ ᱵᱚᱱ ᱥᱟᱨᱮᱡ ᱟᱠᱟᱱᱟ ᱠᱤᱪᱷᱩ ᱦᱚᱲ ᱠᱚ, ᱟᱹᱫᱤᱵᱟᱹᱥᱤ ᱠᱚ᱾ ᱢᱚᱴᱟᱢᱩᱴᱤ 13, 13.5 ᱠᱳᱴᱤ ᱜᱟᱱ ᱢᱮᱱᱟᱜ ᱵᱚᱱᱟ ᱱᱚᱣᱟ ᱵᱷᱟᱨᱚᱛ ᱵᱚᱨᱥᱚ ᱨᱮᱜᱮ᱾ ᱜᱚᱴᱟ ᱫᱤᱥᱚᱢ ᱨᱮᱜᱮ ᱪᱷᱩᱲᱟᱹᱣ ᱠᱟᱱᱟ ᱠᱚ, ᱯᱮᱨᱮᱡ ᱠᱟᱱᱟ ᱠᱚ ᱮᱴᱟᱜ ᱡᱟᱹᱛᱤ ᱠᱚᱛᱮ᱾ ᱟᱭᱢᱟ ᱟᱭᱢᱟ ᱡᱟᱹᱛᱤ ᱢᱮᱱᱟᱜ ᱠᱚᱣᱟ, ᱟᱨ ᱟᱵᱚ ᱫᱚ ᱢᱮᱱᱟᱜ ᱵᱚᱱᱟ ᱢᱟᱛᱨᱚ 13 ᱠᱳᱴᱤ᱾ ᱟᱨ ᱡᱷᱚᱛᱚ ᱡᱟᱹᱛᱤ ᱠᱚᱣᱟᱜ ᱦᱤᱥᱟᱹᱵ ᱫᱚ ᱵᱟᱹᱧ ᱞᱟᱹᱭᱮᱫ ᱛᱟᱠᱚᱣᱟ, ᱟᱵᱚ ᱠᱷᱚᱱ ᱫᱚ ᱠᱟᱹᱴᱤᱡ ᱰᱷᱮᱨ ᱜᱮ ᱢᱮᱱᱟᱜ ᱠᱚᱣᱟ, ᱢᱟᱱᱮ ᱟᱹᱰᱤ ᱜᱮ ᱰᱷᱮᱨ ᱢᱮᱱᱟᱜ ᱠᱚᱣᱟ᱾ ᱦᱟᱨᱴ ᱯᱷᱮᱞᱚᱜ ᱟᱵᱚᱱ, ᱚᱱᱟ ᱠᱷᱟᱹᱛᱤᱨ ᱥᱟᱱᱟᱢ ᱠᱤᱪᱷᱩ ᱫᱚ ᱵᱟᱹᱧ ᱢᱮᱱ ᱮᱫᱟ᱾ ᱟᱵᱚᱣᱟᱜ ᱡᱟᱦᱟᱸ ᱦᱚᱠ ᱟᱹᱭᱫᱟᱹᱨ ᱢᱮᱱᱟᱜᱼᱟ, ᱦᱮᱸ ᱥᱮ, ᱱᱚᱣᱟ ᱫᱚ ᱟᱵᱚ ᱦᱟᱛᱟᱣ ᱜᱮ ᱦᱩᱭᱩᱜ ᱛᱟᱵᱚᱱᱟ᱾ ᱛᱚᱵᱩ ᱨᱮᱦᱚᱸ ᱡᱟᱦᱟᱱᱟᱜ ᱜᱮ ᱪᱤᱠᱟᱹᱭᱮᱱ, ᱛᱚᱵᱩ ᱨᱮᱦᱚᱸ ᱟᱵᱚᱣᱟᱜ ᱦᱚᱠ ᱟᱹᱭᱫᱟᱹᱨ ᱡᱟᱦᱟᱸ ᱢᱮᱱᱟᱜᱼᱟ, ᱱᱚᱣᱟ ᱨᱮᱫᱚ ᱵᱟᱝᱵᱚᱱ ᱛᱟᱭᱚᱢᱚᱜᱼᱟ᱾ ᱪᱚᱞᱚ ᱛᱟᱦᱚᱞᱮ ᱢᱩᱪᱟᱹᱫ ᱨᱮ ᱥᱟᱱᱛᱟᱲ ᱵᱚᱭᱦᱟ ᱛᱟᱠᱚᱣᱟᱜ ᱡᱟᱦᱟᱸ ᱥᱮᱨᱮᱧ, ᱚᱱᱟ ᱵᱚᱱ ᱟᱸᱡᱚᱢ ᱠᱟᱜ ᱞᱮᱜᱮ, ᱛᱟᱨᱯᱚᱨᱮ ᱵᱚᱱ ᱨᱚᱯᱚᱲ ᱠᱟᱱᱟ᱾ ᱪᱚᱞᱚ᱾ ᱵᱚᱭᱦᱟ ᱠᱚᱠᱚ ᱪᱮᱴᱷᱟᱜ ᱠᱟᱱᱟ ᱠᱚ, ᱱᱚᱝᱠᱟᱱᱟᱜ ᱨᱮᱯ ᱥᱮᱨᱮᱧ ᱠᱚᱠᱚ ᱩᱰᱩᱠ ᱮᱫᱟ᱾ ᱟᱵᱚᱱ ᱪᱮᱴᱷᱟᱜ ᱢᱟᱱ, ᱪᱮᱸᱜᱷᱟᱜ ᱢᱟᱱ, ᱥᱟᱱᱟᱢ ᱥᱟᱱᱛᱟᱲ ᱠᱚᱵᱚᱱ ᱞᱟᱹᱲᱦᱟᱹᱭ ᱢᱟᱱ ᱚᱱᱱᱟᱭ ᱚᱛᱛᱟᱪᱟᱨ ᱵᱤᱨᱩᱫᱽ ᱨᱮ᱾ ᱱᱤᱛᱚᱜ ᱡᱟᱦᱟᱸᱭ ᱥᱟᱱᱛᱟᱲ ᱵᱚᱭᱦᱟ ᱜᱮ ᱫᱤᱠᱩ ᱪᱷᱟᱹᱛᱤᱠ ᱥᱟᱞᱟᱜ ᱦᱟᱛ ᱠᱚ ᱢᱤᱞᱟᱹᱣ ᱮᱫᱟ, ᱛᱩᱲᱩᱠ ᱥᱟᱞᱟᱜ ᱦᱟᱛ ᱠᱚ ᱢᱤᱞᱟᱹᱣ ᱮᱫᱟ, ᱠᱷᱨᱤᱥᱴᱟᱱ ᱥᱟᱞᱟᱜ ᱦᱟᱛ ᱠᱚ ᱢᱤᱞᱟᱹᱣ ᱮᱫᱟ, ᱩᱱᱠᱩ ᱠᱚ ᱵᱩᱡᱽ ᱧᱟᱢ ᱠᱟᱫᱟ ᱡᱮ ᱪᱮᱫ ᱦᱚᱸ ᱪᱤᱠᱟᱹ ᱥᱚᱢᱵᱷᱚᱵ ᱵᱟᱝ ᱠᱟᱱᱟ᱾ ᱩᱱᱠᱩ ᱫᱚ ᱦᱟᱛ ᱠᱚ ᱢᱤᱞᱟᱹᱣ ᱠᱟᱫᱟ᱾ ᱚᱱᱟ ᱥᱟᱶᱛᱮ ᱡᱟᱦᱟᱸᱭ ᱥᱟᱹᱨᱤ ᱥᱚᱴᱷᱤᱠ ᱥᱟᱱᱛᱟᱲ ᱠᱚ ᱢᱮᱱᱟᱜ ᱯᱮ ᱛᱟᱵᱚᱱᱟ, ᱩᱱᱠᱩ ᱠᱚᱣᱟᱜ ᱦᱟᱞᱟᱛ ᱟᱹᱰᱤ ᱠᱷᱟᱨᱟᱯ ᱢᱮᱱᱟᱜᱼᱟ ᱱᱤᱛᱚᱜ ᱱᱚᱣᱟ ᱥᱤᱪᱩᱭᱮᱥᱚᱱ᱾ ᱟᱹᱰᱤ ᱦᱟᱞᱟᱛ ᱠᱷᱟᱨᱟᱯ ᱨᱮ ᱢᱮᱱᱟᱜ ᱵᱚᱱᱟ ᱱᱤᱛᱚᱜ᱾ ᱟᱵᱚᱣᱟᱜ ᱡᱟᱦᱟᱸ ᱢᱟᱹᱡᱷᱤ ᱟᱹᱨᱤ ᱥᱤᱥᱴᱮᱢ, ᱟᱵᱚᱣᱟᱜ ᱡᱟᱦᱟᱸ ᱥᱟᱹᱨᱤ ᱥᱚᱴᱷᱤᱠᱟᱜ ᱡᱟᱦᱟᱸ ᱠᱚ ᱠᱟᱱᱟ, ᱚᱱᱟ ᱠᱚ ᱡᱩᱫᱤ ᱵᱟᱝᱵᱚᱱ ᱯᱟᱸᱡᱟ ᱧᱟᱢᱟ ᱟᱨ ᱵᱟᱝᱵᱚᱱ ᱢᱟᱱᱟᱣ ᱛᱟᱵᱚᱱᱟ, ᱦᱮᱸ ᱥᱮ, ᱛᱟᱦᱚᱞᱮ ᱫᱚ ᱟᱹᱰᱤ ᱜᱮ ᱢᱩᱥᱠᱤᱞᱟ᱾ ᱟᱹᱰᱤ ᱦᱟᱞᱟᱛ ᱠᱷᱟᱨᱟᱯ ᱨᱮ ᱢᱮᱱᱟᱜ ᱵᱚᱱᱟ᱾ ᱥᱟᱱᱟᱢ ᱠᱤᱪᱷᱩ ᱫᱚ ᱵᱟᱹᱧ ᱞᱟᱹᱭᱮᱫ ᱛᱟᱵᱚᱱᱟ, ᱵᱟᱠᱷᱟᱱ ᱫᱚ ᱱᱤᱛᱚᱜ ᱵᱟᱹᱭ ᱵᱟᱹᱭ ᱛᱮ ᱟᱵᱚ ᱥᱟᱱᱛᱟᱲ ᱠᱚᱵᱚᱱ ᱟᱫ ᱪᱟᱵᱟᱜ ᱠᱟᱱᱟ, ᱢᱩᱪᱷᱟᱹᱣ ᱪᱟᱵᱟᱜ ᱠᱟᱱᱟ, ᱥᱚᱝᱠᱷᱟ ᱛᱮᱵᱚᱱ ᱠᱚᱢ ᱪᱟᱵᱟᱣ ᱟᱠᱟᱱᱟ, ᱟᱨᱚ ᱵᱚᱱ ᱠᱚᱢ ᱪᱟᱵᱟᱜᱼᱟ, ᱦᱮᱸ ᱥᱮ᱾ ᱦᱟᱱᱟ ᱱᱤᱭᱟᱹ ᱫᱷᱚᱨᱚᱢ ᱨᱮᱵᱚᱱ ᱪᱟᱞᱟᱣ ᱞᱮᱱᱠᱷᱟᱱ, ᱥᱟᱱᱛᱟᱲᱟᱜ ᱫᱷᱚᱨᱚᱢ ᱨᱮᱱ ᱡᱟᱦᱟᱸᱭ ᱢᱟᱹᱱᱢᱤ, ᱩᱱᱠᱩ ᱠᱚᱫᱚ ᱡᱷᱚᱛᱚ ᱠᱚ ᱪᱟᱵᱟᱣ ᱟᱠᱟᱱᱟ᱾ ᱠᱤᱪᱷᱩ ᱥᱚᱝᱠᱷᱟ ᱵᱟᱹᱠᱤ ᱢᱮᱱᱟᱜ ᱵᱚᱱᱟ᱾ ᱚᱱᱟ ᱠᱷᱟᱹᱛᱤᱨ ᱜᱮ ᱱᱤᱛᱚᱜ ᱫᱷᱚᱨᱚᱢ ᱠᱳᱰ ᱫᱚ ᱟᱹᱰᱤ ᱜᱮ ᱞᱟᱹᱠᱛᱤ ᱢᱮᱱᱟᱜᱼᱟ᱾ ᱫᱷᱚᱨᱚᱢ ᱠᱳᱰ ᱵᱟᱠᱷᱟᱱ ᱟᱹᱰᱤ ᱜᱮᱵᱚᱱ ᱢᱩᱥᱠᱤᱞᱚᱜᱼᱟ᱾ ᱟᱫ ᱪᱟᱵᱟᱣ ᱠᱟᱱᱟ ᱵᱚᱱ, ᱥᱟᱱᱟᱢ ᱥᱟᱱᱛᱟᱲ ᱵᱚᱱ ᱢᱩᱪᱷᱟᱹᱣ ᱪᱟᱵᱟᱣ ᱠᱟᱱᱟ, ᱟᱫ ᱪᱟᱵᱟᱣ ᱠᱟᱱᱟ᱾ ᱥᱚᱝᱠᱷᱟ ᱨᱮ ᱦᱤᱥᱟᱹᱵ ᱛᱮ ᱵᱟᱝᱵᱚᱱ ᱧᱟᱢᱚᱜ ᱠᱟᱱᱟ᱾ ᱥᱚᱝᱠᱷᱟ ᱨᱮ ᱫᱤᱠᱩ ᱪᱷᱟᱹᱛᱤᱠ ᱢᱩᱥᱞᱟᱹ ᱠᱚ, ᱮᱴᱟᱜ ᱡᱟᱹᱛᱤ ᱠᱚᱣᱟᱜ ᱜᱮ ᱵᱟᱹᱲᱛᱤᱜ ᱠᱟᱱᱟ, ᱟᱵᱚ ᱜᱮᱵᱚᱱ ᱠᱚᱢᱚᱜ ᱠᱟᱱᱟ᱾ ᱠᱟᱨᱚᱱ ᱫᱚ ᱪᱮᱫ? ᱠᱟᱨᱚᱱ ᱫᱚ ᱟᱵᱚ ᱫᱷᱚᱨᱚᱢ ᱠᱳᱰ ᱨᱮᱱᱟᱜ ᱧᱩᱛᱩᱢ ᱱᱤᱛᱚᱜ ᱦᱚᱸ ᱜᱚᱴᱟ ᱵᱟᱹᱱᱩᱜ ᱛᱟᱵᱚᱱᱟ᱾ ᱱᱤᱛᱚᱜ ᱟᱵᱚᱣᱟᱜ ᱡᱟᱦᱟᱸ ᱥᱟᱹᱨᱤ ᱥᱚᱴᱷᱤᱠᱟᱜ ᱫᱷᱚᱨᱚᱢ ᱠᱳᱰ ᱟᱹᱰᱤ ᱜᱮ ᱞᱟᱹᱠᱛᱤ ᱢᱮᱱᱟᱜᱼᱟ᱾ ᱪᱮᱸᱜᱷᱟᱜ ᱢᱟᱵᱚᱱ, ᱟᱵᱚᱣᱟᱜ ᱫᱚ ᱩᱯᱟᱹᱭ ᱢᱟ ᱵᱟᱹᱱᱩᱜᱼᱟ, ᱢᱤᱫᱴᱮᱱ ᱜᱮ ᱦᱚᱨ ᱛᱟᱵᱚᱱ, ᱞᱟᱹᱲᱦᱟᱹᱭ ᱠᱟᱛᱮ ᱵᱟᱧᱪᱟᱣ ᱦᱩᱭᱩᱜ ᱛᱟᱵᱚᱱᱟ ᱟᱵᱚᱣᱟᱜ ᱦᱚᱠ ᱚᱫᱷᱤᱠᱟᱨ, ᱟᱵᱚ ᱞᱟᱹᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱱᱤᱭᱚᱢ ᱱᱮᱢᱟᱪᱟᱨ ᱡᱟᱦᱟᱸ ᱥᱟᱹᱨᱤ ᱥᱚᱴᱷᱤᱠᱟᱜ ᱠᱟᱱᱟ, ᱚᱱᱟ ᱵᱟᱲᱟᱭ ᱠᱟᱛᱮ, ᱵᱩᱡᱽ ᱠᱟᱛᱮ, ᱯᱟᱸᱡᱟ ᱠᱟᱛᱮ ᱢᱟᱱᱟᱣ ᱞᱟᱹᱠᱛᱤ ᱜᱮ ᱛᱟᱵᱚᱱ, ᱦᱚᱨ ᱢᱟ ᱵᱟᱹᱱᱩᱜ ᱛᱟᱵᱚᱱᱟ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱪᱚᱞᱚ ᱛᱟᱦᱚᱞᱮ ᱥᱟᱱᱟᱢ ᱠᱚ ᱴᱷᱮᱱ ᱜᱚᱰ ᱡᱚᱦᱟᱨ᱾